ᱜᱩᱛᱤ ᱠᱚᱲᱟ ᱞᱮᱠᱟ ᱪᱟᱛᱚᱢ ᱜᱚᱜ ᱠᱟᱛᱮ᱾ ᱪᱟᱛᱚᱢ ᱥᱟᱲ ᱦᱩᱭᱩᱜ ᱠᱟᱱᱟ᱾ ᱟᱹᱰᱤ ᱦᱚᱞᱟ ᱠᱷᱚᱱᱮ ᱡᱟᱹᱯᱩᱫ ᱠᱟᱫᱟ, ᱫᱟᱜ ᱯᱟᱪᱟᱣ ᱪᱟᱵᱟᱣ ᱠᱟᱱᱟ ᱮᱠᱫᱚᱢ ᱨᱟᱪᱟ ᱠᱚ ᱮᱠᱫᱚᱢ᱾ ᱧᱮᱞ ᱫᱟᱲᱮᱭᱟᱜ ᱠᱟᱱ ᱜᱮᱭᱟ ᱯᱮ, ᱱᱚᱛᱮ ᱨᱮ ᱜᱮᱰᱮ ᱠᱚ ᱨᱟᱜ ᱮᱫᱟ᱾ ᱚᱸᱰᱮ ᱦᱟᱹᱨᱩᱵ ᱠᱟᱱ ᱜᱮᱭᱟ ᱠᱚ, ᱱᱚᱸᱰᱮ ᱢᱮᱥᱤᱱ ᱢᱮᱱᱟᱜᱼᱟ ᱚᱸᱰᱮ ᱜᱮ᱾ ᱟᱨ ᱦᱚᱸᱜᱼᱚ ᱱᱚᱝᱠᱟ ᱠᱩᱞᱦᱤ ᱥᱮᱱᱟᱜ ᱱᱟᱡᱟᱨᱟ ᱱᱚᱜᱼᱚ ᱱᱚᱝᱠᱟ᱾ ᱮᱠᱫᱚᱢ ᱟᱹᱰᱤ ᱜᱮ ᱢᱩᱥᱠᱤᱞ ᱥᱟᱦᱟᱱ ᱥᱟᱠᱟᱢ ᱞᱟᱹᱜᱤᱫ᱾ ᱥᱟᱹᱜᱩᱱ ᱥᱮᱛᱟᱜ ᱡᱚᱦᱟᱨ᱾ ᱟᱨ ᱛᱤᱦᱤᱧ ᱫᱚ ᱠᱟᱱ ᱛᱟᱵᱚᱱᱟ 21 ᱛᱟᱹᱨᱤᱠᱷ᱾ ᱟᱨ ᱦᱚᱞᱟ 20 ᱛᱟᱹᱨᱤᱠᱷ ᱠᱷᱚᱱ ᱫᱟᱜ ᱮ ᱡᱟᱹᱲᱤᱭᱮᱫᱟ᱾ ᱟᱨ ᱛᱤᱦᱤᱧ ᱫᱷᱟᱹᱨᱤᱡ ᱦᱚᱸ ᱵᱟᱭ ᱟᱹᱥᱩᱲ ᱠᱟᱫᱟ, ᱮᱠᱫᱚᱢ ᱯᱩᱨᱟᱹ ᱥᱮᱨᱢᱟ ᱧᱩᱛ ᱜᱮ ᱟᱨ ᱧᱩᱛ ᱜᱮ ᱧᱮᱞᱚᱜ ᱠᱟᱱᱟ ᱟᱨ ᱫᱟᱜ ᱧᱩᱨᱩᱜ ᱠᱟᱱ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ ᱟᱞᱮ ᱥᱮᱫ ᱫᱚ ᱱᱚᱜᱼᱚ ᱱᱚᱝᱠᱟ ᱱᱟᱡᱟᱨᱟ ᱠᱚ ᱧᱮᱞᱚᱜ ᱠᱟᱱᱟ᱾ ᱥᱟᱠᱟᱢ ᱠᱚ, ᱫᱟᱨᱮ ᱥᱟᱠᱟᱢ ᱯᱷᱟᱹᱜᱩᱱ ᱵᱚᱸᱜᱟ ᱯᱟᱲᱟᱣ ᱞᱮᱱᱠᱷᱟᱡ ᱫᱚ ᱵᱟᱦᱟᱜᱼᱟ, ᱥᱟᱜᱮᱱᱚᱜᱼᱟ ᱡᱟᱦᱟᱸ ᱠᱚ ᱫᱟᱨᱮ ᱱᱟᱹᱲᱤ ᱫᱚ᱾ ᱟᱨ ᱱᱚᱜᱼᱚ ᱱᱚᱝᱠᱟ ᱟᱞᱮ ᱥᱮᱱᱟᱜ ᱱᱟᱡᱟᱨᱟ ᱠᱷᱟᱹᱞᱤ ᱵᱤᱨ ᱡᱚᱝᱜᱚᱞ ᱜᱮ ᱧᱮᱞᱚᱜ ᱠᱟᱱᱟ ᱱᱚᱜᱼᱚ ᱱᱚᱝᱠᱟ᱾ ᱟᱨ ᱤᱧ ᱦᱚᱸ ᱱᱚᱜᱼᱚᱭ ᱪᱟᱛᱚᱢ ᱤᱭᱟᱹ ᱠᱟᱛᱮᱧ ᱩᱰᱩᱠ ᱠᱟᱱ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱪᱟᱛᱚᱢ ᱤᱧ ᱥᱟᱵ ᱠᱟᱫᱟ ᱟᱨ ᱤᱧ ᱩᱰᱩᱠᱚᱜ ᱠᱟᱱ ᱛᱟᱵᱚᱱᱟ᱾ ᱱᱚᱜᱼᱚᱭ ᱪᱟᱛᱚᱢ, ᱫᱟᱜ ᱧᱩᱨᱩᱜ ᱠᱟᱱ ᱜᱮᱭᱟ ᱴᱤᱯᱤ ᱴᱤᱯᱤ ᱮᱠᱫᱚᱢ᱾ ᱟᱨ ᱟᱵᱚᱣᱟᱜ ᱡᱷᱟᱲᱠᱷᱚᱸᱰ ᱡᱚᱱᱠᱟ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ᱾ ᱟᱨ ᱫᱟᱜ ᱮᱫᱟ ᱦᱚᱞᱟ ᱠᱷᱚᱱ ᱡᱷᱤᱯᱤᱨ ᱡᱷᱤᱯᱤᱨ ᱫᱟᱜ ᱮ ᱡᱟᱹᱲᱤᱭᱮᱫ ᱛᱟᱵᱚᱱᱟ, ᱱᱤᱛ ᱫᱷᱟᱹᱨᱤᱡ ᱦᱚᱸ ᱵᱟᱭ ᱟᱹᱥᱩᱲ ᱠᱟᱜᱼᱟ᱾ ᱟᱨ ᱛᱤᱱᱟᱹᱜ ᱫᱤᱱᱮ ᱫᱟᱜᱟ? ᱟᱨ ᱱᱚᱣᱟ ᱠᱷᱮᱛ ᱠᱚᱜᱮ ᱥᱤ ᱵᱟᱲᱟ ᱦᱩᱭᱩᱜᱼᱟ, ᱢᱚᱡᱽ ᱜᱮ ᱠᱷᱮᱛ ᱞᱟᱹᱵᱤᱫᱚᱜ ᱠᱟᱱᱟ ᱦᱟᱸᱜ᱾ ᱩᱥᱠᱮ ᱵᱟᱫᱽ ᱱᱟᱦᱮᱞ ᱠᱚ ᱦᱟᱸᱜ ᱵᱟᱹᱲᱤᱡ ᱠᱟᱱᱟ, ᱚᱱᱟ ᱠᱚ ᱵᱮᱱᱟᱣ ᱦᱩᱭᱩᱜ ᱛᱟᱵᱚᱱᱟ ᱦᱟᱸᱜ᱾ ᱪᱟᱱᱟ ᱵᱟᱱᱟ ᱠᱟᱱᱟ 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 ᱢᱟ᱾ ᱱᱤᱛᱚᱜ ᱜᱟᱰᱟ ᱥᱮᱫ ᱦᱮᱡ ᱦᱩᱭᱱᱟ, ᱫᱟᱹᱛᱟᱹᱱᱤ ᱵᱟᱲᱟ ᱦᱩᱭᱩᱜᱼᱟ ᱦᱟᱸᱜ ᱱᱤᱛᱚᱜ᱾ ᱪᱟᱛᱚᱢᱤᱧ ᱥᱟᱵ ᱠᱮᱫᱟ, ᱱᱤᱛᱚᱜ ᱫᱚ ᱠᱚᱢ ᱧᱚᱜ ᱠᱟᱛᱮ ᱵᱟᱝ ᱧᱩᱨᱩᱜ ᱠᱟᱱᱟ ᱫᱟᱜ ᱴᱟᱯᱟᱠ ᱴᱤᱯᱤᱠ ᱫᱚ᱾ ᱪᱟᱸᱫᱳ ᱦᱟᱸᱜ ᱱᱚᱛᱮ ᱧᱮᱞᱚᱜ ᱠᱟᱱ ᱛᱟᱵᱚᱱᱟ ᱚᱱᱮ ᱚᱱᱠᱟ, ᱱᱚᱜᱼᱚ ᱱᱚᱝᱠᱟ ᱜᱟᱰᱟ ᱥᱮᱫ ᱦᱩᱭᱱᱟ ᱱᱚᱜᱼᱚ ᱱᱚᱝᱠᱟ᱾ ᱟᱞᱮ ᱥᱮᱫ ᱫᱚ ᱱᱚᱜᱼᱚᱭ ᱯᱩᱨᱟᱹ ᱮᱠᱫᱚᱢ ᱫᱟᱜ ᱠᱚ ᱟᱹᱛᱩ ᱦᱚᱸ ᱵᱟᱝ ᱟᱹᱛᱩᱜ ᱠᱟᱱᱟ, ᱟᱸᱡᱮᱫ ᱪᱟᱵᱟᱣ ᱠᱟᱱᱟ ᱮᱠᱫᱚᱢ ᱯᱩᱨᱟᱹ ᱮᱠᱫᱚᱢ᱾ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱠᱚᱨᱮ ᱮᱠᱫᱚᱢ᱾ ᱛᱚ ᱠᱚᱱᱴᱤᱱᱤᱭᱩ ᱫᱟᱹᱛᱟᱹᱱᱤ ᱵᱟᱲᱟ ᱦᱩᱭᱩᱜᱼᱟ ᱚᱱᱟ ᱠᱚᱨᱮ᱾ ᱟᱨ ᱠᱷᱮᱛ ᱠᱚᱦᱚᱸ ᱮᱠᱫᱚᱢ ᱟᱹᱰᱤ ᱢᱚᱡᱽ ᱞᱟᱹᱵᱤᱫ ᱮᱱᱟ, ᱮᱠᱫᱚᱢ ᱞᱮᱵᱮᱫ ᱵᱟᱲᱟ ᱮᱠᱫᱚᱢ ᱞᱟᱹᱵᱤᱫ ᱜᱮ ᱵᱩᱡᱩᱜ ᱠᱟᱱᱟ ᱮᱠᱫᱚᱢ᱾ ᱥᱤ ᱨᱮ ᱱᱤᱱᱟᱹᱜ ᱢᱚᱡᱽ ᱵᱩᱡᱩᱜᱼᱟ ᱵᱟᱝ, ᱮᱠᱫᱚᱢ ᱞᱟᱹᱵᱤᱫ ᱜᱮᱠᱚ ᱥᱤᱭᱟ ᱰᱟᱹᱝᱨᱤ ᱮᱠᱫᱚᱢ, ᱚᱨ ᱦᱚᱸ ᱮᱠᱫᱚᱢ ᱫᱟᱲᱮ ᱞᱟᱜᱟᱣ ᱜᱮ ᱵᱟᱝ ᱦᱩᱭᱩᱜ ᱛᱟᱠᱚᱣᱟ, ᱤᱱᱟᱹᱜ ᱢᱚᱡᱽ ᱮᱠᱫᱚᱢ ᱞᱟᱹᱵᱤᱫ ᱠᱟᱱᱟ ᱠᱷᱮᱛ ᱮᱠᱫᱚᱢ᱾ ᱟᱨ ᱥᱮᱛᱟᱜ ᱵᱮᱲᱟ ᱨᱮ ᱱᱚᱜᱼᱚ ᱱᱚᱝᱠᱟ ᱟᱞᱮ ᱥᱮᱱᱟᱜ ᱫᱟᱨᱮ ᱱᱟᱹᱲᱤ, ᱠᱷᱮᱛ ᱥᱚᱰᱚᱜ, ᱜᱟᱰᱟ ᱥᱚᱰᱚᱜ, ᱱᱚᱜᱼᱚ ᱱᱚᱝᱠᱟ ᱱᱟᱡᱟᱨᱟ, ᱛᱟᱞᱮ ᱫᱟᱨᱮ ᱠᱚ ᱧᱮᱞᱚᱜ ᱠᱟᱱ ᱛᱟᱵᱚᱱᱟ᱾ ᱧᱮᱞ ᱫᱟᱲᱮᱭᱟᱜ ᱠᱟᱱ ᱜᱮᱭᱟ ᱯᱮ ᱟᱞᱮ ᱥᱮᱱᱟᱜ ᱱᱟᱡᱟᱨᱟ ᱱᱚᱜᱼᱚ ᱱᱚᱝᱠᱟ᱾ ᱟᱨ ᱥᱮᱛᱟᱜ ᱵᱮᱲᱟ ᱱᱚᱜᱼᱚ ᱱᱚᱝᱠᱟ ᱪᱮᱬᱮ ᱪᱩᱯᱲᱤ ᱠᱚ ᱨᱟᱜ ᱮᱫᱟ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟ ᱜᱮ᱾ ᱟᱨ ᱫᱟᱜ ᱦᱚᱸ ᱵᱟᱭ ᱟᱹᱥᱩᱲ ᱟᱠᱟᱫ ᱛᱟᱵᱚᱱᱟ, ᱨᱤᱢᱤᱞ ᱢᱮᱱᱟᱜ ᱜᱮᱭᱟ᱾ ᱦᱚᱞᱟ ᱠᱷᱚᱡ ᱫᱟᱜ ᱮᱫ ᱛᱟᱵᱚᱱᱟ᱾ ᱟᱨ ᱡᱷᱟᱲᱠᱷᱚᱸᱰ ᱡᱩᱣᱟᱹᱱ ᱠᱚ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱴᱠᱟᱨ ᱠᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱚᱱᱠᱟ ᱜᱮ ᱡᱟᱱᱠᱟᱨᱤ ᱤᱧ ᱥᱟᱞᱟᱜ ᱡᱟᱦᱟᱱᱟᱜ ᱠᱚ ᱵᱟᱨᱮ ᱨᱮ ᱡᱩᱫᱤ ᱠᱩᱞᱤ ᱨᱮᱱᱟᱜ ᱡᱟᱹᱨᱩᱲ ᱢᱮᱱᱟᱜ ᱠᱷᱟᱡ ᱠᱚ ᱠᱚᱢᱮᱱᱴ ᱛᱟᱵᱚᱱ ᱯᱮ᱾ ᱟᱨ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱝᱠᱟ ᱜᱮ ᱢᱩᱪᱟᱹᱫᱚᱜ ᱠᱟᱱᱟ, ᱜᱩᱛᱤ ᱠᱚᱲᱟ ᱞᱮᱠᱟ ᱪᱟᱛᱚᱢ ᱜᱚᱜ ᱠᱟᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱢᱩᱪᱟᱹᱫ ᱡᱚᱦᱟᱨ, ᱥᱟᱹᱜᱩᱱ ᱡᱚᱦᱟᱨ, ᱥᱟᱹᱜᱩᱱ ᱥᱮᱛᱟᱜ ᱡᱚᱦᱟᱨ᱾ ᱢᱟ ᱮᱱᱠᱷᱟᱱ ᱠᱩᱥᱤ ᱨᱟᱹᱥᱠᱟᱹ ᱨᱮ ᱛᱟᱦᱮᱱ ᱛᱟᱵᱚᱱ ᱯᱮ ᱟᱨ ᱱᱚᱣᱟ ᱡᱤᱱᱫᱟᱹᱜᱤ ᱠᱩᱥᱤ ᱨᱟᱹᱥᱠᱟᱹ ᱛᱮ ᱠᱷᱟᱸᱰᱟᱣ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱡᱚᱦᱟᱨ᱾ ᱥᱩᱠ ᱨᱮ ᱥᱩᱞᱩᱠ ᱨᱮ ᱛᱟᱦᱮᱱ ᱛᱟᱵᱚᱱ ᱯᱮ, ᱥᱩᱠ ᱫᱩᱠ ᱫᱚ ᱦᱤᱡᱩᱜ ᱜᱮᱭᱟ ᱱᱚᱣᱟ ᱡᱤᱭᱚᱱ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾